ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱫᱤᱥᱚᱢ ᱯᱮᱲᱟ ᱠᱚ ᱤᱧ ᱥᱮᱫ ᱠᱷᱚᱱ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱴᱚᱯᱤᱠ ᱫᱚ ᱚᱞᱪᱤᱠᱤ ᱵᱟᱨᱮ ᱛᱮᱜᱮ ᱢᱮᱱᱟᱜᱼᱟ᱾ ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱚᱞᱪᱤᱠᱤ ᱨᱮᱭᱟᱜ ᱵᱤᱵᱟᱫ ᱧᱮᱞᱚᱜ ᱠᱟᱱᱟ᱾ ᱟᱨ ᱱᱚᱣᱟ ᱵᱤᱵᱟᱫ ᱫᱚ ᱥᱟᱱᱛᱷᱟᱞ ᱯᱟᱨᱜᱟᱱᱟ ᱨᱮ ᱢᱮᱱᱟᱜ ᱮᱥᱯᱤ ᱫᱩᱢᱠᱟ ᱠᱚᱞᱮᱡᱽ ᱨᱮᱱ ᱯᱨᱚᱯᱷᱮᱥᱚᱨ ᱟᱨ ᱚᱱᱟ ᱠᱚᱞᱮᱡᱽ ᱨᱮᱱ ᱜᱮ ᱯᱟᱹᱴᱷᱩᱣᱟᱹ ᱦᱚᱛᱮᱛᱮ ᱚᱞᱪᱤᱠᱤ ᱨᱮᱭᱟᱜ ᱟᱹᱰᱤ ᱡᱳᱨ ᱠᱚ ᱵᱤᱨᱳᱫᱷ ᱟᱠᱟᱫᱟ᱾ ᱯᱨᱚᱫᱚᱨᱥᱚᱱ ᱠᱮᱫᱟ ᱠᱚ ᱚᱞᱪᱤᱠᱤ ᱵᱤᱨᱳᱫᱷ ᱨᱮ᱾ ᱚᱞᱪᱤᱠᱤ ᱫᱚ ᱡᱷᱟᱲᱠᱷᱚᱸᱰ ᱨᱮ ᱵᱟᱝᱞᱮ ᱪᱟᱞᱟᱣ ᱦᱚᱪᱚᱣᱟᱜᱼᱟ᱾ ᱱᱚᱣᱟ ᱥᱟᱱᱛᱷᱟᱞ ᱯᱟᱨᱜᱟᱱᱟ ᱨᱮ ᱚᱞᱪᱤᱠᱤ ᱫᱚ ᱮᱠᱟᱞ ᱛᱮᱜᱮ ᱵᱟᱞᱮ ᱞᱟᱹᱜᱩ ᱦᱚᱪᱚᱣᱟᱜᱼᱟ᱾ ᱟᱨ ᱚᱞᱪᱤᱠᱤ ᱫᱚ ᱵᱩᱜᱲᱤ ᱞᱤᱯᱤ ᱠᱟᱱᱟ, ᱚᱵᱳᱭᱜᱟᱱᱤᱠ ᱞᱤᱯᱤ ᱠᱟᱱᱟ᱾ ᱱᱚᱣᱟ ᱚᱞᱪᱤᱠᱤ ᱫᱚ ᱟᱞᱮ ᱥᱟᱱᱛᱷᱟᱞ ᱯᱟᱨᱜᱟᱱᱟ ᱨᱮ ᱮᱠᱟᱞ ᱛᱮᱜᱮ ᱵᱟᱞᱮ ᱞᱟᱹᱜᱩ ᱦᱚᱪᱚᱣᱟᱜᱼᱟ᱾ ᱡᱟᱦᱟᱸᱭ ᱱᱤᱛᱚᱜ ᱚᱞᱪᱤᱠᱤ ᱠᱚ ᱵᱤᱨᱳᱫᱷ ᱫᱟ, ᱱᱩᱠᱩ ᱯᱨᱚᱯᱷᱮᱥᱚᱨ ᱠᱚ, ᱮᱥᱯᱤ ᱠᱚᱞᱮᱡᱽ ᱨᱮᱱ ᱯᱨᱚᱯᱷᱮᱥᱚᱨ ᱟᱨ ᱚᱱᱟ ᱠᱚᱞᱮᱡᱽ ᱨᱮᱱ ᱯᱟᱹᱴᱷᱩᱣᱟᱹ ᱡᱮ ᱚᱞᱪᱤᱠᱤ ᱨᱮᱭᱟᱜ ᱠᱚ ᱵᱤᱨᱳᱫᱷ ᱠᱟᱜᱼᱟ ᱟᱹᱰᱤ ᱡᱳᱨᱫᱟᱨ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱪᱮᱞᱮᱧᱡᱽ ᱠᱚ ᱮᱢ ᱟᱠᱟᱫ ᱠᱚᱣᱟ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱠᱚ, ᱡᱮ ᱚᱞᱪᱤᱠᱤ ᱫᱚ ᱟᱞᱮ ᱵᱟᱞᱮ ᱠᱩᱥᱤᱭᱟᱜ ᱠᱟᱱᱟ ᱟᱨ ᱥᱟᱱᱛᱷᱟᱞ ᱯᱟᱨᱜᱟᱱᱟ ᱨᱮ ᱟᱨ ᱡᱷᱟᱲᱠᱷᱚᱸᱰ ᱨᱮ ᱵᱟᱞᱮ ᱞᱟᱹᱜᱩ ᱦᱚᱪᱚᱣᱟᱜᱼᱟ᱾ ᱩᱱᱠᱩᱣᱟᱜ ᱠᱟᱦᱱᱟ ᱠᱟᱱᱟ ᱱᱚᱣᱟ ᱚᱞᱪᱤᱠᱤ ᱞᱤᱯᱤ ᱛᱮ ᱟᱞᱮ ᱥᱟᱱᱛᱷᱟᱞ ᱯᱟᱨᱜᱟᱱᱟ ᱨᱮᱭᱟᱜ ᱵᱷᱟᱥᱟ ᱵᱟᱹᱲᱤᱡᱟᱭ, ᱟᱨ ᱱᱚᱣᱟ ᱚᱞᱪᱤᱠᱤ ᱞᱟᱹᱜᱩ ᱞᱮᱱᱠᱷᱟᱱ 100 ᱥᱟᱞ ᱛᱟᱭᱚᱢ ᱥᱟᱱᱛᱷᱟᱞ ᱥᱚᱢᱟᱡᱽ ᱮ ᱪᱟᱞᱟᱜᱼᱟ᱾ ᱟᱨ ᱱᱚᱣᱟ ᱚᱵᱳᱭᱜᱟᱱᱤᱠ ᱞᱤᱯᱤ ᱛᱮᱫᱚ ᱥᱟᱱᱛᱷᱟᱞᱤ ᱵᱷᱟᱥᱟ ᱵᱟᱝ ᱚᱞᱚᱜ ᱠᱟᱱᱟ ᱴᱷᱤᱠ ᱛᱮ᱾ ᱱᱩᱠᱩ ᱱᱚᱣᱟ ᱠᱚ ᱟᱨᱳᱯ ᱠᱚ ᱞᱟᱜᱟᱣ ᱮᱫᱟ᱾ ᱟᱫᱚ ᱤᱧ ᱚᱞᱪᱤᱠᱤ ᱵᱤᱨᱳᱫᱷᱤ ᱠᱚ ᱴᱷᱮᱱ ᱤᱧ ᱢᱮᱱ ᱮᱫᱟ ᱡᱮ ᱟᱯᱮ ᱠᱷᱟᱹᱞᱤ ᱚᱞᱪᱤᱠᱤ ᱨᱮᱭᱟᱜ ᱜᱮ ᱵᱤᱨᱳᱫᱷ ᱯᱮ, ᱞᱟᱜᱟᱣ ᱠᱟᱱᱟ ᱟᱨ ᱚᱞᱪᱤᱠᱤ ᱨᱮᱭᱟᱜ ᱜᱮ ᱵᱟᱹᱲᱤᱡ ᱯᱮ ᱧᱮᱞ ᱚᱨᱚᱢ ᱫᱟ᱾ ᱟᱨ ᱤᱝᱞᱤᱥ ᱟᱨ ᱨᱳᱢᱟᱱ ᱟᱨ ᱫᱮᱣᱱᱟᱜᱽᱨᱤ ᱨᱮᱫᱚ ᱵᱟᱯᱮ ᱧᱮᱞ ᱚᱨᱚᱢ ᱫᱟ᱾ ᱚᱱᱟ ᱛᱮᱫᱚ ᱟᱹᱰᱤ ᱢᱚᱡᱽ ᱥᱟᱱᱛᱷᱟᱞᱤ ᱚᱞᱚᱜ ᱠᱟᱱᱟ᱾ ᱨᱳᱢᱟᱱ ᱞᱤᱯᱤ ᱡᱮ ᱚᱠᱟ ᱥᱟᱱᱛᱷᱟᱞᱤ ᱯᱤ.ᱳ. ᱵᱳᱨᱰᱤᱝ ᱮ ᱵᱮᱱᱟᱣ ᱟᱠᱟᱫ, ᱰᱟᱭᱠᱨᱤᱴᱤᱠ ᱢᱟᱨᱠᱥ ᱞᱟᱜᱟᱣ ᱠᱟᱛᱮ, ᱱᱚᱣᱟ ᱫᱚ ᱟᱯᱮᱭᱟᱜ ᱦᱩᱭᱮᱱᱟ᱾ ᱟᱢ ᱦᱟᱲᱟᱢᱵᱟᱭ ᱱᱚᱣᱟ ᱪᱤᱠᱤ ᱫᱚᱭ ᱵᱮᱱᱟᱣ ᱞᱮᱫᱟ᱾ ᱯᱤ.ᱳ. ᱵᱳᱨᱰᱤᱝ ᱫᱚ ᱟᱢ ᱦᱟᱲᱟᱢᱵᱟᱭᱟ ᱥᱮ ᱟᱯᱮ ᱨᱮᱱ ᱦᱟᱲᱟᱢᱵᱟᱭ ᱛᱟᱦᱮᱸ ᱠᱟᱱᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱟᱯᱮ ᱨᱮᱱ ᱫᱚ ᱫᱩᱥᱢᱟᱱ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱯᱮ ᱟᱯᱢᱟᱱ ᱟᱠᱟᱫᱮᱭᱟ᱾ ᱵᱷᱟᱨᱚᱛ ᱫᱤᱥᱚᱢ ᱨᱮᱱ ᱥᱟᱱᱛᱷᱟᱞ ᱛᱤᱥ ᱦᱚᱸ ᱵᱟᱠᱚ ᱵᱟᱹᱜᱤ ᱯᱮᱭᱟ᱾ ᱢᱟᱨᱟᱝ ᱵᱤᱫᱽᱣᱟᱱ ᱯᱮ ᱞᱮᱠᱷᱟᱜ ᱠᱟᱱᱟ, ᱵᱚᱞᱮ ᱚᱞᱪᱤᱠᱤ ᱨᱮᱭᱟᱜ ᱫᱳᱥ ᱯᱮ ᱩᱰᱩᱠ ᱮᱫᱟ᱾ ᱚᱞᱪᱤᱠᱤ ᱞᱟᱹᱜᱩ ᱠᱟᱛᱮ ᱛᱟᱦᱮᱱᱟ᱾ ᱥᱟᱱᱛᱷᱟᱞ ᱯᱟᱨᱜᱟᱱᱟ ᱯᱮ ᱵᱟᱫ ᱫᱟ᱾ ᱥᱟᱱᱛᱷᱟᱞ ᱯᱟᱨᱜᱟᱱᱟ ᱫᱚ ᱟᱯᱮᱭᱟᱜ, ᱟᱯᱮ ᱢᱚᱛᱚᱣᱟᱜ ᱠᱟᱱ ᱜᱮᱭᱟ᱾ ᱟᱨ ᱡᱮ ᱩᱱᱤ ᱥᱟᱸᱜᱮ ᱥᱟᱱᱛᱷᱟᱞ ᱠᱚ ᱢᱮᱱᱟᱜ ᱠᱚ, ᱩᱱᱠᱩ ᱫᱚ ᱟᱯᱮ ᱥᱟᱢᱟᱝ ᱨᱮ ᱦᱟᱸᱜ ᱪᱩᱲᱤ ᱦᱚᱨᱚᱜ ᱠᱟᱛᱮ ᱠᱚ ᱮᱱᱮᱡ ᱟᱯᱮᱭᱟ᱾ ᱟᱯᱮ ᱯᱮ ᱵᱤᱨᱳᱫᱷ ᱟᱠᱟᱜᱼᱟ, ᱚᱱᱟ ᱨᱮᱭᱟᱜ ᱡᱟᱵᱟᱵ ᱮᱢᱚᱜ ᱠᱟᱱᱟ ᱠᱚ, ᱚᱱᱟ ᱨᱮᱭᱟᱜ ᱤᱱᱛᱮᱡᱟᱨ ᱯᱮ᱾ ᱡᱟᱵᱟᱵ ᱯᱮ ᱧᱟᱢᱟ ᱯᱩᱨᱟᱹ ᱫᱮᱥ ᱠᱷᱚᱱ, ᱯᱩᱨᱟᱹ ᱵᱷᱟᱨᱚᱛ ᱫᱮᱥ ᱠᱷᱚᱱ ᱟᱨ ᱥᱟᱱᱛᱷᱟᱞ ᱯᱟᱨᱜᱟᱱᱟ ᱨᱮᱱ ᱦᱚᱲ ᱦᱚᱛᱮ ᱛᱮ ᱱᱚᱣᱟ ᱨᱮᱭᱟᱜ ᱡᱟᱵᱟᱵ ᱯᱮ ᱧᱟᱢᱟ᱾ ᱟᱯᱮ ᱚᱞᱪᱤᱠᱤ ᱵᱟᱯᱮ ᱠᱩᱥᱤᱭᱟᱜ ᱠᱟᱱᱟ, ᱟᱯᱮ ᱥᱟᱞᱟᱜ ᱠᱳᱭ ᱡᱚᱨᱩᱨᱤ ᱵᱟᱹᱱᱩᱜᱼᱟ᱾ ᱟᱞᱮ ᱫᱮᱣᱱᱟᱜᱽᱨᱤ ᱞᱤᱯᱤ ᱨᱮᱭᱟᱜ ᱵᱟᱝᱞᱮ ᱵᱤᱨᱳᱫᱷ ᱫᱟ, ᱨᱳᱢᱟᱱ ᱞᱤᱯᱤ ᱦᱚᱸ ᱵᱟᱞᱮ ᱵᱤᱨᱳᱫᱷ ᱫᱟ᱾ ᱟᱯᱮ ᱯᱮ ᱯᱟᱲᱦᱟᱜ ᱯᱮ ᱚᱱᱟ ᱨᱳᱢᱟᱱ ᱟᱨ ᱫᱮᱣᱱᱟᱜᱽᱨᱤ ᱛᱮᱯᱮ᱾ ᱟᱞᱮ ᱥᱟᱱᱛᱷᱟᱞ ᱥᱚᱢᱟᱡᱟᱜ ᱞᱤᱯᱤ ᱯᱮ ᱵᱤᱨᱳᱫᱷ ᱟᱠᱟᱜᱼᱟ, ᱵᱟᱝᱞᱮ ᱟᱹᱭᱠᱟᱹᱣ ᱯᱮᱭᱟ᱾ ᱫᱤᱥᱟᱹ ᱠᱟᱯᱮ, ᱦᱤᱡᱩᱜ ᱠᱟᱱᱟ ᱚᱠᱛᱮ, ᱦᱤᱡᱩᱜ ᱠᱟᱱᱟ ᱚᱱᱟ ᱚᱠᱛᱮ ᱫᱚ ᱦᱟᱸᱜ ᱫᱟᱹᱲ ᱨᱮᱭᱟᱜ ᱡᱟᱭᱜᱟ ᱵᱟᱯᱮ ᱧᱟᱢᱟ᱾ ᱵᱷᱟᱨᱚᱛ ᱫᱤᱥᱚᱢ ᱨᱮᱱ ᱵᱚᱭᱦᱟ ᱠᱚ, ᱱᱩᱠᱩᱣᱟᱜ ᱪᱮᱞᱮᱧᱡᱽ ᱮᱠᱥᱮᱯᱴ ᱦᱩᱭᱩᱜ ᱛᱟᱵᱚᱱᱟ᱾ ᱟᱨ ᱱᱩᱠᱩ ᱡᱮ ᱪᱮᱞᱮᱧᱡᱽ ᱟᱠᱟᱫᱼᱟ, ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱠᱚ ᱪᱮᱞᱮᱧᱡᱽ ᱟᱠᱟᱫ ᱠᱚᱣᱟ᱾ ᱟᱨ ᱠᱚ ᱢᱮᱛᱟᱣ ᱠᱚ ᱠᱟᱱᱟ, ᱢᱟ ᱡᱷᱟᱲᱠᱷᱚᱸᱰ ᱨᱮ ᱚᱞᱪᱤᱠᱤ ᱞᱟᱜᱩ ᱠᱟᱛᱮ ᱩᱫᱩᱜ ᱞᱮᱯᱮ᱾ ᱵᱚᱦᱩᱛ ᱡᱚᱞᱫ ᱱᱚᱣᱟ ᱨᱮᱭᱟᱜ ᱨᱤᱡᱟᱞᱴ ᱯᱮ ᱧᱟᱢᱟ ᱱᱟᱦᱟᱜ᱾ ᱡᱟᱦᱟᱸ ᱛᱤᱱᱟᱹᱜ ᱯᱮ ᱠᱩᱛᱷᱟᱹᱣ, ᱚᱞᱪᱤᱠᱤ ᱫᱚ ᱡᱷᱟᱲᱠᱷᱚᱸᱰ ᱨᱮ ᱞᱟᱹᱜᱩ ᱠᱟᱛᱮ ᱛᱟᱦᱮᱱᱟ᱾ ᱟᱵᱚ ᱚᱞᱪᱤᱠᱤ ᱫᱩᱞᱟᱹᱲᱤᱭᱟᱹ ᱵᱚᱭᱦᱟ, ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ, ᱱᱩᱠᱩ ᱚᱞᱪᱤᱠᱤ ᱜᱟᱸᱰᱟᱨ ᱵᱚᱱ ᱧᱮᱞ ᱩᱨᱩᱢ ᱠᱚᱢᱟ᱾ ᱟᱨ ᱱᱩᱠᱩ ᱚᱞᱪᱤᱠᱤ ᱜᱟᱸᱰᱟᱨ ᱫᱚ, ᱱᱩᱠᱩ ᱫᱚ ᱵᱩᱡᱷᱟᱹᱣ ᱦᱩᱭᱩᱜᱼᱟ᱾ ᱱᱚᱣᱟ ᱚᱞᱪᱤᱠᱤ ᱵᱟᱢ ᱠᱩᱥᱤᱭᱟᱜ ᱠᱟᱱᱟ, ᱟᱢ ᱫᱚ ᱚᱠᱚᱭ ᱡᱚᱵᱚᱨᱡᱚᱥᱛᱤ ᱟᱫᱚ ᱟᱢ ᱫᱚ ᱚᱞᱪᱤᱠᱤ ᱫᱚ ᱯᱟᱲᱦᱟᱣ ᱦᱚᱪᱚᱭᱮᱫ ᱢᱮᱭᱟ? ᱟᱞᱮᱨᱮᱱ ᱜᱤᱫᱽᱨᱟᱹ ᱚᱞᱪᱤᱠᱤ ᱛᱮᱠᱚ ᱯᱟᱲᱦᱟᱜᱼᱟ, ᱟᱢ ᱫᱚ ᱚᱱᱟ ᱫᱚ ᱪᱮᱫ ᱚᱥᱚᱜ ᱮᱢ ᱵᱩᱡᱷᱟᱹᱣ ᱮᱫᱟ? ᱟᱢ ᱟᱞᱚᱢ ᱯᱟᱲᱦᱟᱜᱼᱟ, ᱟᱢᱨᱮᱱ ᱜᱤᱫᱽᱨᱟᱹ ᱟᱞᱚᱢ ᱯᱟᱲᱦᱟᱣ ᱠᱚᱣᱟ ᱚᱞᱪᱤᱠᱤ ᱛᱮ᱾ ᱢᱮᱱᱠᱷᱟᱱ ᱡᱟᱦᱟᱸᱭ ᱥᱟᱱᱛᱷᱟᱞ ᱜᱤᱫᱽᱨᱟᱹ ᱟᱭᱟᱜ ᱵᱷᱟᱥᱟ ᱚᱞᱪᱤᱠᱤ ᱛᱮ ᱵᱟᱧᱪᱟᱣ ᱮ ᱧᱟᱢ ᱠᱟᱱᱟ, ᱩᱱᱤ ᱚᱞᱪᱤᱠᱤ ᱛᱮ ᱯᱟᱲᱦᱟᱜ ᱧᱟᱢ ᱠᱟᱱᱟ, ᱩᱱᱤ ᱨᱚᱨᱚᱠᱟᱭ ᱫᱚ ᱟᱢ ᱚᱠᱚᱭ ᱠᱟᱱᱟᱭᱟ? ᱛᱤᱥ ᱦᱚᱸ ᱵᱟᱠᱚ ᱩᱯᱟᱹᱭ ᱯᱮᱭᱟ ᱵᱷᱟᱨᱚᱛ ᱫᱤᱥᱚᱢ ᱨᱮᱱ ᱥᱟᱱᱛᱷᱟᱞ, ᱥᱟᱱᱛᱷᱟᱞ ᱯᱟᱨᱜᱟᱱᱟ ᱨᱮᱱ ᱦᱚᱲ᱾ ᱱᱩᱠᱩ ᱡᱟᱵᱟᱵ ᱮᱢᱟᱠᱚ ᱞᱟᱹᱜᱤᱫ ᱚᱲᱟᱜ ᱠᱷᱚᱱ ᱩᱰᱩᱠᱚᱜ ᱯᱮ, ᱟᱨ ᱵᱟᱝᱠᱷᱟᱱ ᱱᱩᱠᱩ ᱚᱞᱪᱤᱠᱤ ᱵᱤᱨᱳᱫᱷᱤ, ᱱᱩᱠᱩ ᱥᱟᱱᱛᱷᱟᱞ ᱥᱚᱢᱟᱡᱽ ᱨᱮᱱ ᱫᱩᱥᱢᱟᱱ ᱫᱚ ᱟᱵᱚᱣᱟᱜ ᱥᱟᱱᱛᱷᱟᱞ ᱥᱚᱢᱟᱡᱽ ᱠᱚ ᱞᱮᱵᱮᱫ ᱜᱩᱸᱰᱟᱹᱭ ᱛᱟᱵᱚᱱᱟ᱾ ᱚᱱᱟ ᱤᱭᱟᱹᱛᱮᱧ ᱢᱮᱱᱫᱟ, ᱟᱯᱮ ᱥᱟᱱᱛᱷᱟᱞ ᱯᱟᱨᱜᱟᱱᱟ ᱨᱮᱱ ᱦᱚᱲ ᱡᱩᱢᱤᱫᱚᱜ ᱯᱮ ᱟᱨ ᱱᱩᱠᱩ ᱚᱞᱪᱤᱠᱤ ᱜᱟᱸᱰᱟᱨ ᱫᱚ ᱧᱮᱞ ᱴᱷᱤᱠ ᱠᱚᱯᱮ ᱟᱨ ᱱᱩᱠᱩ ᱡᱟᱵᱟᱵ ᱮᱢᱟᱣ ᱠᱚᱯᱮ᱾ ईंट का जवाब पत्थर से देना होगा᱾ ᱟᱨ ᱤᱸᱴ ᱨᱮᱭᱟᱜ ᱡᱟᱵᱟᱵ ᱫᱚ ᱯᱟᱛᱷᱟᱨ ᱛᱮ ᱮᱢᱟᱣ ᱠᱚᱯᱮ ᱱᱩᱠᱩ ᱫᱚ᱾ ᱵᱚᱭᱦᱟ, ᱱᱤᱛ ᱧᱮᱞ ᱠᱚᱢ, ᱱᱩᱠᱩ ᱟᱠᱚᱣᱟᱜ ᱫᱟᱲᱮ ᱠᱚ ᱩᱫᱩᱜ ᱠᱮᱫᱟ ᱡᱮ ᱵᱚᱞᱮ ᱡᱷᱟᱲᱠᱷᱚᱸᱰ ᱨᱮ ᱚᱞᱪᱤᱠᱤ ᱫᱚ ᱵᱟᱞᱮ ᱞᱟᱹᱜᱩ ᱦᱚᱪᱚᱣᱟᱜᱼᱟ᱾ ᱭᱟᱱᱤ ᱠᱤ ᱡᱮᱞᱮᱠᱟ ᱱᱩᱠᱩ ᱠᱚ ᱢᱮᱱᱟ, ᱥᱮᱞᱮᱠᱟ ᱡᱷᱟᱲᱠᱷᱚᱸᱰ ᱨᱮ ᱱᱩᱠᱩᱣᱟᱜ ᱟᱠᱚᱣᱟᱜ ᱨᱟᱡᱽ ᱪᱟᱞᱟᱣ ᱠᱚ ᱧᱟᱢ ᱠᱟᱱᱟ᱾ ᱱᱩᱠᱩ ᱚᱠᱟᱴᱟᱜ ᱫᱚᱠᱚ ᱢᱮᱱᱟ, ᱚᱱᱟᱛᱮ ᱵᱚᱞᱮ ᱥᱟᱱᱛᱷᱟᱞ ᱥᱚᱢᱟᱡᱽ ᱱᱩᱠᱩ ᱜᱩᱞᱟᱢ ᱫᱚᱦᱚᱭ ᱠᱚ ᱧᱟᱢ ᱠᱟᱱᱟ᱾ ᱥᱟᱱᱛᱷᱟᱞ ᱥᱚᱢᱟᱡᱽ ᱱᱩᱠᱩ ᱫᱚ ᱜᱩᱞᱟᱢ ᱟᱠᱚᱣᱟᱜ ᱢᱩᱴᱷᱤ ᱨᱮ ᱫᱚᱦᱚᱭ ᱠᱚ ᱧᱟᱢ ᱠᱟᱱᱟ᱾ ᱵᱚᱞᱮ ᱟᱠᱚ ᱚᱠᱟᱴᱟᱜ ᱠᱚ ᱢᱮᱱᱟ, ᱚᱱᱟᱛᱮ ᱯᱟᱲᱦᱟᱣ ᱦᱩᱭᱩᱜ ᱪᱟᱹᱦᱤ᱾ ᱣᱟᱦ ᱨᱮ! ᱢᱟᱱᱮ ᱢᱚᱨᱫ ᱫᱚ ᱟᱠᱚ ᱠᱟᱱᱟ ᱠᱚ, ᱟᱨ ᱵᱷᱟᱨᱚᱛ ᱫᱤᱥᱚᱢ ᱦᱚᱲ ᱫᱚ ᱪᱩᱲᱤ ᱠᱚ ᱦᱚᱨᱚᱜ ᱠᱟᱜᱼᱟ, ᱡᱮ ᱟᱯᱮ ᱥᱟᱢᱟᱝ ᱨᱮᱠᱚ ᱮᱱᱮᱡᱼᱟ ᱱᱟᱦᱟᱜ᱾ ᱥᱟᱱᱛᱷᱟᱞ ᱯᱟᱨᱜᱟᱱᱟ ᱨᱮᱱ ᱵᱩᱫᱽᱫᱷᱤᱡᱤᱵᱤ ᱢᱟᱹᱡᱷᱤ ᱯᱟᱨᱟᱱᱤᱠ, ᱟᱵᱚᱣᱟᱜ ᱚᱠᱟ ᱥᱚᱥᱟᱥᱚᱱ ᱵᱮᱵᱚᱥᱛᱷᱟ ᱨᱮᱱ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱯᱟᱨᱟᱱᱤᱠ ᱵᱟᱵᱟ, ᱵᱩᱫᱽᱫᱷᱤᱡᱤᱵᱤ, ᱯᱟᱹᱴᱷᱩᱣᱟᱹ, ᱮᱠ ᱢᱚᱧᱪ ᱨᱮ ᱦᱤᱡᱩᱜ ᱯᱮ᱾ ᱟᱨ ᱱᱩᱠᱩ ᱚᱞ ᱪᱤᱠᱤ ᱵᱤᱨᱳᱫᱷᱤ ᱫᱚ ᱡᱟᱣᱟᱵ ᱮᱢᱟᱣ ᱠᱚᱯᱮ᱾ ᱥᱟᱱᱛᱷᱟᱞ ᱯᱟᱨᱜᱟᱱᱟ ᱨᱮᱭᱟᱜ ᱫᱷᱟᱹᱨᱛᱤ ᱠᱚ ᱵᱟᱫᱱᱟᱢ ᱟᱠᱟᱜᱼᱟ, ᱥᱤᱫᱩ ᱠᱟᱹᱱᱩᱣᱟᱜ ᱫᱷᱟᱹᱨᱛᱤ ᱠᱚ ᱵᱟᱫᱱᱟᱢ ᱟᱠᱟᱜᱼᱟ᱾ ᱱᱩᱠᱩ ᱫᱚ ᱥᱟᱱᱛᱷᱟᱞ ᱯᱟᱨᱜᱟᱱᱟ ᱨᱮ ᱟᱠᱚᱣᱟᱜ ᱨᱟᱡᱽ ᱪᱟᱞᱟᱣ ᱠᱚ ᱧᱟᱢ ᱠᱟᱱᱟ᱾ ᱱᱩᱠᱩ ᱯᱩᱨᱟᱹ ᱡᱷᱟᱲᱠᱷᱚᱸᱰ ᱟᱠᱚᱣᱟᱜ ᱢᱩᱴᱷᱤ ᱨᱮ ᱫᱚᱦᱚ ᱠᱚ ᱧᱟᱢ ᱠᱟᱱᱟ᱾ ᱱᱚᱣᱟ ᱥᱟᱯᱱᱟ ᱛᱤᱥ ᱦᱚᱸ ᱵᱟᱝ ᱯᱩᱨᱟᱹᱜ ᱛᱟᱯᱮᱭᱟ᱾ ᱱᱚᱣᱟ ᱵᱷᱤᱰᱤᱭᱳ ᱵᱷᱟᱨᱚᱛ ᱫᱤᱥᱚᱢ ᱨᱮᱱ ᱦᱚᱲ ᱵᱚᱱ ᱧᱮᱞᱮᱫ ᱠᱷᱟᱱ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞ ᱮᱫᱟ, ᱵᱷᱟᱨᱚᱛ ᱫᱤᱥᱚᱢ ᱨᱮᱱ ᱦᱚᱲ ᱡᱟᱦᱟᱸ ᱛᱤᱱᱟᱹᱜ ᱱᱚᱣᱟ ᱵᱷᱤᱰᱤᱭᱳ ᱵᱚᱱ ᱧᱮᱞ ᱮᱫᱟ, ᱥᱮᱭᱟᱨ ᱢᱟᱵᱚᱱ, ᱥᱟᱵᱥᱠᱨᱟᱭᱤᱵ ᱢᱟᱵᱚᱱ, ᱟᱨ ᱡᱩᱢᱤᱫᱚᱜ ᱵᱚᱱ᱾ ᱟᱵᱚ ᱱᱤᱛᱚᱜ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱡᱩᱢᱤᱫᱚᱜ ᱟᱵᱚᱱ ᱟᱨ ᱥᱟᱱᱛᱷᱟᱞ ᱥᱚᱢᱟᱡᱽ ᱨᱮᱱ ᱜᱟᱸᱰᱟᱨ ᱫᱚᱵᱚᱱ ᱧᱮᱞ ᱩᱨᱩᱢ ᱠᱚᱢᱟ᱾ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱠᱚ, ᱫᱮᱵᱚᱱ ᱡᱩᱢᱤᱫᱚᱜ ᱢᱟ ᱟᱨ ᱱᱩᱠᱩ ᱥᱟᱱᱛᱷᱟᱞ ᱥᱚᱢᱟᱡᱽ ᱨᱮᱱ ᱜᱟᱸᱰᱟᱨ ᱫᱚᱵᱚᱱ ᱧᱮᱞ ᱴᱷᱤᱠ ᱠᱚᱢᱟ᱾ ᱤᱱᱟᱹᱜ ᱢᱮᱱ ᱠᱟᱛᱮ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾